ᱦᱮᱞᱳ᱾ ᱦᱮᱸ, ᱥᱩᱠᱞᱟᱞ ᱜᱚᱝᱠᱮᱢ ᱞᱟᱹᱭ ᱮᱫᱟ? ᱦᱮᱸ, ᱦᱮᱸ᱾ ᱡᱟᱹᱯᱤᱫ ᱵᱟᱲᱟ ᱠᱮᱫᱟᱢ ᱥᱮ ᱪᱮᱫ ᱞᱮᱠᱟ? ᱵᱟᱝ, ᱦᱮᱸ, ᱤᱭᱟᱹ ᱦᱩᱭ ᱠᱟᱱᱟ ᱤᱱᱠᱟᱹ᱾ ᱦᱮᱸ, ᱧᱤᱫᱟᱹ ᱧᱚᱜ ᱮᱱ ᱜᱮᱭᱟ, ᱤᱧ ᱦᱚᱸ ᱮᱱᱟᱝ ᱠᱷᱚᱱᱟᱜ ᱴᱟᱭᱤᱢ ᱵᱟᱹᱧ ᱧᱟᱢ ᱟᱠᱟᱫᱟ᱾ ᱟᱫᱚ ᱟᱹᱰᱤ ᱫᱤᱱ ᱜᱮ ᱜᱟᱞᱢᱟᱨᱟᱣ ᱵᱟᱝ ᱦᱩᱭ ᱠᱟᱱᱟ, 2 ᱥᱚᱯᱛᱟ ᱜᱟᱱ ᱯᱟᱞᱮᱱ ᱦᱩᱭ ᱜᱚᱫ ᱮᱱᱟ ᱦᱟᱸᱜ᱾ ᱦᱮᱸ, ᱦᱮᱸ᱾ ᱤᱧ ᱫᱚ ᱦᱟᱸᱜ SNB live ᱠᱷᱚᱱᱟᱜ ᱫᱮᱵᱟᱥᱤᱥ ᱤᱧ ᱞᱟᱹᱭ ᱮᱫᱟ ᱦᱟᱸᱜ᱾ ᱦᱮᱸ᱾ ᱟᱫᱚ ᱪᱮᱫ ᱞᱮᱠᱟ, ᱢᱟᱱᱮ, ᱞᱩᱜᱩᱵᱩᱨᱩ ᱠᱷᱚᱱᱟᱜ ᱚᱸᱰᱮᱱ ᱠᱚᱢᱤᱴᱤ ᱠᱚᱠᱚ ᱯᱷᱳᱱ ᱵᱟᱲᱟ ᱞᱮᱫᱼᱟ ᱥᱮ ᱵᱟᱝᱟ? ᱦᱩᱸ, ᱯᱷᱳᱱ ᱫᱚᱠᱚ ᱯᱷᱳᱱ ᱵᱟᱲᱟ ᱟᱠᱟᱫᱟ᱾ ᱪᱮᱫ ᱠᱚᱠᱚ ᱞᱟᱹᱭ ᱫᱟᱠᱚ? ᱟᱫᱚ ᱦᱟᱸᱜ ᱚᱱᱟ ᱦᱚᱞᱟ ᱤᱭᱟᱹ ᱥᱚᱢᱚᱭ ᱜᱮᱠᱚ ᱤᱭᱟᱹ ᱵᱟᱲᱟ ᱠᱮᱫᱼᱟ᱾ ᱦᱮᱸ᱾ ᱟᱫᱚ ᱦᱚᱞᱟ ᱠᱚ ᱯᱷᱳᱱ ᱞᱮᱫᱟ? ᱦᱳᱭ, ᱦᱳᱭ᱾ ᱟᱪᱪᱷᱟ᱾ ᱟᱫᱚ ᱞᱟᱹᱭ ᱫᱟᱠᱚ, ᱟᱢ ᱱᱚᱰᱮ ᱵᱳᱠᱟᱨᱳ ᱦᱤᱡᱩᱜ ᱢᱮ᱾ ᱪᱮᱫ ᱞᱮᱠᱟ? ᱞᱟᱹᱭ ᱫᱟᱠᱚ ᱵᱳᱠᱟᱨᱳ ᱦᱤᱡᱩᱜ ᱢᱮ᱾ ᱟᱪᱪᱷᱟ, ᱵᱳᱠᱟᱨᱳ ᱪᱟᱞᱟᱜ ᱠᱚ ᱞᱟᱹᱭᱫᱟ᱾ ᱦᱳᱭ᱾ ᱦᱮᱸ, ᱦᱮᱸ᱾ ᱟᱫᱚ ᱞᱟᱹᱭ ᱫᱟ ᱱᱚᱝᱠᱟ ᱚᱱᱠᱟ᱾ ᱱᱚᱝᱠᱟ ᱚᱱᱠᱟ ᱵᱚᱞᱛᱮ ᱠᱞᱤᱭᱟᱨ ᱥᱟᱺᱦᱤᱡ ᱞᱟᱹᱭᱟᱹᱧ ᱢᱮᱥᱮ᱾ ᱵᱚᱞᱛᱮ ᱞᱟᱹᱭ ᱫᱟᱠᱚ ᱱᱚᱣᱟ ᱡᱟᱦᱟᱸ ᱟᱨᱠᱤ ᱚᱱᱟ ᱰᱮᱛᱷ ᱥᱟᱨᱴᱤᱯᱷᱤᱠᱮᱴ᱾ ᱦᱮᱸ, ᱦᱮᱸ᱾ ᱟᱨ ᱡᱟᱠ ᱥᱮ ᱛᱤᱱᱟᱹᱜ ᱴᱟᱠᱟ ᱟᱨᱠᱤ᱾ Death certificate? ᱞᱟᱹᱭ ᱫᱟ ᱦᱟᱸᱜ ᱚᱱᱛᱮ ᱠᱚ ᱤᱭᱟᱹ ᱮᱢᱟᱢᱟ᱾ ᱦᱮᱸ, ᱦᱮᱸ᱾ ᱟᱨ ᱚᱱᱮ ᱡᱟᱦᱟᱸ ᱜᱚᱲᱚ ᱞᱮᱠᱟᱛᱮ, ᱯᱨᱚᱛᱤ ᱞᱮᱠᱟᱛᱮ᱾ ᱟᱪᱪᱷᱟ, ᱤᱧ ᱟᱢᱟᱜ ᱨᱚᱲ ᱠᱞᱤᱭᱟᱨ ᱵᱟᱹᱧ ᱟᱸᱡᱚᱢ ᱧᱟᱢ ᱮᱫᱟ᱾ ᱟᱨᱠᱤ ᱚᱱᱟ ᱜᱚᱲᱚ ᱞᱮᱠᱟᱛᱮ ᱥᱮ ᱚᱱᱟ ᱥᱚᱨᱠᱟᱨ ᱯᱟᱦᱴᱟ ᱥᱮᱫ ᱠᱷᱚᱱ ᱥᱮ ᱠᱚᱢᱤᱴᱤ ᱯᱟᱦᱴᱟ ᱥᱮᱫ ᱠᱷᱚᱱ᱾ ᱦᱮᱸ, ᱦᱮᱸ᱾ ᱟᱨᱠᱤ ᱚᱱᱟ 1 ᱞᱟᱠᱷ ᱴᱟᱠᱟ, 1 ᱞᱟᱠᱷ ᱴᱟᱠᱟ ᱟᱨᱠᱤ᱾ ᱞᱟᱹᱭ ᱫᱟᱠᱚ ᱚᱱᱟ ᱟᱢᱟᱜ ᱤᱭᱟᱹ ᱟᱹᱜᱩᱭ ᱢᱮ᱾ ᱚᱱᱟᱨᱮ ᱟᱨᱠᱤ ᱴᱨᱟᱱᱥᱯᱷᱟᱨᱚᱜᱼᱟ᱾ ᱢᱟᱱᱮ ᱮᱠᱟᱣᱩᱱᱴ ᱨᱮ? ᱮᱠᱟᱣᱩᱱᱴ ᱨᱮ, ᱦᱳᱭ᱾ ᱟᱪᱪᱷᱟ, ᱟᱪᱪᱷᱟ᱾ ᱟᱫᱚᱧ ᱞᱟᱹᱭᱫᱟ, ᱟᱪᱪᱷᱟ, ᱛᱟᱦᱞᱮ ᱞᱟᱹᱭᱫᱟᱹᱧ ᱦᱟᱸᱜ ᱩᱱ ᱥᱟᱺᱜᱤᱧ ᱛᱚ ᱮᱠᱞᱟ ᱛᱚ ᱵᱟᱝ ᱥᱮᱱ ᱵᱟᱲᱟ ᱦᱩᱭ ᱠᱟᱱᱟ ᱟᱨᱠᱤ᱾ ᱦᱮᱸ, ᱦᱮᱸ᱾ ᱟᱫᱚᱧ ᱞᱟᱹᱭᱫᱟ ᱪᱮᱥᱴᱟ ᱠᱟᱛᱮᱧ ᱧᱮᱞ ᱮᱫᱟ ᱟᱨᱠᱤ᱾ ᱦᱮᱸ᱾ ᱟᱫᱚ ᱛᱟᱦᱞᱮ ᱚᱱᱠᱟ ᱜᱮ ᱤᱭᱟᱹ ᱠᱚᱞᱮ ᱛᱟᱦᱮᱸ ᱠᱟᱱᱟ᱾ ᱦᱮᱸ᱾ ᱛᱟᱦᱞᱮ ᱱᱚᱝᱠᱟ ᱚᱱᱠᱟ, ᱛᱟᱦᱞᱮ ᱢᱟ ᱟᱫᱚ ᱦᱟᱸᱜ ᱡᱩᱫᱤ ᱱᱚᱝᱠᱟ ᱤᱭᱟᱹ ᱠᱷᱟᱱ, ᱛᱮᱦᱮᱧ ᱟᱨᱠᱤ ᱤᱭᱟᱹ ᱨᱮᱱᱟᱜ ᱤᱭᱟᱹ, ᱟᱫᱚ ᱠᱚ ᱠᱟᱛᱷᱟᱡ ᱠᱚ ᱞᱟᱹᱭᱫᱟ ᱵᱟᱝ, ᱠᱟᱛᱷᱟᱡ ᱱᱚᱝᱠᱟ ᱚᱱᱠᱟ, ᱟᱹᱣᱨᱤ ᱞᱮ ᱨᱚᱯᱚᱲ ᱡᱩᱛᱩᱜᱼᱟ᱾ ᱟᱪᱪᱷᱟ, ᱢᱟᱱᱮ ᱟᱠᱚ ᱟᱹᱣᱨᱤ ᱠᱚ ᱨᱚᱯᱚᱲ ᱡᱩᱛᱩᱜᱼᱟ᱾ ᱦᱳᱭ᱾ ᱟᱫᱚ ᱱᱤᱭᱟᱹ ᱫᱚ ᱛᱟᱦᱞᱮ ᱠᱟᱹᱢᱤ ᱫᱤᱱ ᱛᱚ᱾ ᱟᱫᱚᱧ ᱞᱟᱹᱭᱫᱟ᱾ ᱟᱪᱪᱷᱟ, ᱟᱢᱟᱜ ᱨᱚᱲ ᱠᱞᱤᱭᱟᱨ ᱵᱟᱝ ᱟᱸᱡᱚᱢᱚᱜ ᱠᱟᱱ ᱛᱟᱢᱟ, ᱵᱟᱠᱷᱟᱱ ᱜᱟᱯᱟ ᱥᱮᱛᱟᱜ ᱤᱧ ᱯᱷᱳᱱ ᱟᱢᱟ᱾ ᱥᱮᱛᱟᱜ ᱮᱢ ᱛᱟᱦᱮᱱ ᱜᱮᱭᱟ ᱛᱚ? ᱥᱮ ᱠᱟᱹᱢᱤ ᱛᱤᱱ ᱨᱮᱢ ᱪᱟᱞᱟᱜᱼᱟ ᱥᱮ ᱪᱮᱫ ᱞᱮᱠᱟ? ᱵᱟᱝ, ᱠᱤ ᱵᱟᱢ ᱟᱸᱡᱚᱢ ᱴᱷᱤᱠᱟᱹᱭᱟ? ᱵᱟᱝᱟ, ᱠᱞᱤᱭᱟᱨ ᱫᱷᱟᱨᱟ ᱵᱟᱹᱧ ᱟᱸᱡᱚᱢᱮᱫ ᱛᱟᱢᱟ ᱵᱷᱚᱭᱮᱥ᱾ ᱜᱟᱯᱟ ᱥᱮᱛᱟᱜ ᱜᱤᱧ ᱯᱷᱳᱱ ᱟᱢᱟ ᱦᱟᱸᱜ ᱛᱚᱵᱮ᱾ ᱵᱟᱝ, ᱟᱫᱚᱧ ᱞᱟᱹᱭᱫᱟ, ᱟᱠᱚ ᱠᱚ ᱞᱟᱹᱭᱮᱫᱼᱟ ᱟᱨᱠᱤ᱾ ᱦᱮᱸ, ᱦᱮᱸ᱾ ᱟᱠᱚ ᱠᱚ ᱞᱟᱹᱭᱮᱫᱼᱟ, ᱛᱟᱦᱞᱮ ᱤᱭᱟᱹᱭ ᱢᱮ, ᱡᱮ ᱟᱫᱚᱧ ᱢᱮᱛᱟ ᱠᱚ ᱠᱟᱱᱟ ᱡᱮ ᱛᱟᱦᱞᱮ ᱟᱯᱮ ᱦᱚᱸ ᱟᱨᱠᱤ ᱚᱱᱟ ᱜᱚᱞᱯᱚ ᱡᱩᱛ ᱞᱮᱱ ᱯᱮ᱾ ᱦᱮᱸ᱾ ᱦᱮᱸ ᱵᱟᱝ? ᱜᱚᱞᱯᱚ ᱡᱩᱛ ᱠᱟᱛᱮᱫ ᱟᱫᱚ ᱢᱟᱱᱮ ᱤᱧ ᱫᱚ ᱦᱟᱸᱜ ᱤᱧ ᱟᱨᱠᱤ ᱟᱠᱚ ᱫᱚᱠᱚ ᱞᱟᱹᱭᱮᱫᱼᱟ ᱟᱨᱠᱤ ᱢᱟᱱᱮ ᱱᱚᱣᱟ ᱜᱟᱯᱟ ᱢᱮᱭᱟᱝ ᱵᱷᱤᱛᱤᱨ ᱨᱮᱜᱮ᱾ ᱟᱪᱪᱷᱟ᱾ ᱟᱫᱚ ᱤᱧᱤᱧ ᱞᱟᱹᱭᱫᱟ ᱛᱟᱦᱞᱮ ᱟᱯᱮ ᱜᱚᱞᱯᱚ ᱡᱩᱛ ᱞᱮᱯᱮ᱾ ᱦᱮᱸ᱾ ᱦᱮᱸ ᱵᱟᱝ? ᱛᱟᱦᱞᱮ ᱱᱚᱣᱟ ᱥᱳᱢᱵᱟᱨ ᱵᱟᱠᱷᱟᱡ ᱢᱚᱝᱜᱚᱞ ᱵᱟᱨ ᱟᱨᱠᱤ ᱤᱧᱟᱹᱜ ᱫᱤᱱ ᱫᱚ᱾ ᱦᱮᱸ, ᱦᱮᱸ᱾ ᱱᱚᱣᱟᱴᱟᱜ ᱟᱨᱠᱤ ᱢᱟᱱᱮ ᱮᱸᱰᱮᱠᱷᱟᱱ ᱵᱟᱨᱥᱤᱧ ᱯᱮ ᱢᱟᱦᱟ ᱥᱚᱢᱚᱭ ᱯᱮ ᱧᱟᱢᱮᱜᱼᱟ᱾ ᱦᱮᱸ᱾ ᱡᱩᱫᱤ ᱵᱟᱨᱥᱤᱧ ᱯᱮ ᱢᱟᱦᱟ ᱥᱚᱢᱚᱭ ᱯᱮ ᱧᱟᱢᱮᱜᱼᱟ, ᱛᱟᱦᱞᱮ ᱨᱚᱯᱚᱲ ᱦᱚᱸ ᱟᱯᱮ ᱦᱚᱸ ᱡᱮᱢᱚᱱ ᱤᱧ ᱱᱩᱱ ᱥᱟᱺᱜᱤᱧ ᱠᱷᱚᱱᱤᱧ ᱪᱟᱞᱟᱜ ᱠᱟᱱᱟ᱾ ᱦᱳᱭ, ᱦᱳᱭ᱾ ᱥᱮ ᱪᱟᱞᱟᱜᱼᱟ᱾ ᱡᱮᱢᱚᱱ ᱟᱨᱠᱤ ᱢᱟᱱᱮ ᱚᱱᱮ ᱡᱮᱢᱚᱱ ᱡᱷᱚᱛᱚᱣᱟᱜ ᱟᱨᱠᱤ ᱠᱟᱹᱢᱤ ᱦᱚᱨᱟ ᱟᱨᱠᱤ ᱡᱮᱢᱚᱱᱤᱧ ᱟᱹᱫᱟᱹᱭ ᱟᱹᱜᱩ ᱫᱟᱲᱮᱭᱟᱜ ᱛᱤᱧ ᱟᱨᱠᱤ᱾ ᱦᱳᱭ, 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 ᱠᱟᱹᱢᱤᱴᱟᱜ ᱡᱮᱱᱚ ᱦᱩᱭᱩᱜ ᱛᱟᱢ ᱢᱟ᱾ ᱦᱳᱭ᱾ ᱡᱮᱢᱚᱱ ᱚᱱᱟ ᱰᱮᱛᱷ ᱥᱟᱨᱴᱤᱯᱷᱤᱠᱮᱴ ᱠᱚ ᱟᱨ ᱚᱱᱟ ᱤᱭᱟᱹ ᱠᱚ᱾ ᱟᱪᱪᱷᱟ, ᱰᱮᱛᱷ ᱥᱟᱨᱴᱤᱯᱷᱤᱠᱮᱴ ᱠᱚᱫᱚ ᱦᱩᱭ ᱟᱠᱟᱱ ᱛᱟᱢᱟ? ᱢᱟᱱᱮ ᱮᱢ ᱠᱟᱫ ᱠᱚ? ᱵᱟᱝ, ᱵᱟᱝ, ᱚᱱᱟ ᱫᱚ ᱰᱮᱛᱷ ᱥᱟᱨᱴᱤᱯᱷᱤᱠᱮᱴ ᱫᱚ ᱟᱨᱠᱤ ᱢᱟᱱᱮ ᱵᱟᱝ ᱠᱚ ᱮᱢ ᱟᱠᱟᱫᱼᱟ᱾ ᱚᱱᱟ ᱫᱚ ᱟᱨᱠᱤ ᱢᱟᱱᱮ ᱡᱟᱦᱟᱸ ᱚᱱᱟ ᱱᱤᱛᱚᱜ ᱟᱨᱠᱤ ᱡᱟᱦᱟᱸ ᱚᱱᱟ ᱤᱭᱟᱹ ᱥᱟᱨᱴᱤᱯᱷᱤᱠᱮᱴ, ᱚᱱᱮ ᱮᱢᱱᱤ ᱟᱨᱠᱤ ᱤᱭᱟᱹ ᱠᱚ ᱮᱢ ᱟᱠᱟᱫᱟ᱾ ᱚᱱᱟ ᱦᱚᱥᱯᱤᱴᱟᱞ ᱨᱮᱱᱟᱜ᱾ ᱦᱮᱸ, ᱦᱮᱸ, ᱦᱮᱸ᱾ ᱟᱫᱚ ᱱᱚᱰᱮ ᱦᱟᱸᱜ ᱠᱚ ᱠᱚᱠᱚᱭ ᱠᱟᱱᱟ ᱚᱱᱟ ᱰᱮᱛᱷ ᱥᱟᱨᱴᱤᱯᱷᱤᱠᱮᱴ ᱟᱨᱠᱤ᱾ ᱚᱱᱟ ᱫᱚ ᱚᱠᱚᱭ ᱠᱚ ᱠᱚᱠᱚᱭ ᱠᱟᱱᱟ? ᱠᱚᱢᱤᱴᱤ? ᱠᱚᱢᱤᱴᱤ ᱫᱚ ᱵᱟᱝ ᱟᱨᱠᱤ, ᱱᱚᱣᱟ ᱡᱟᱦᱟᱸ ᱤᱧᱟᱹᱜ ᱟᱨᱠᱤ ᱱᱚᱰᱮ ᱡᱟᱦᱟᱸ ᱟᱨᱠᱤ ᱱᱚᱛᱮᱱ ᱥᱚᱨᱠᱟᱨᱟᱜ ᱤᱭᱟᱹ᱾ ᱚ, ᱟᱪᱪᱷᱟ, ᱟᱪᱪᱷᱟ᱾ ᱟᱫᱚ ᱦᱟᱸᱜ ᱚᱱᱟ ᱠᱚ ᱛᱚ ᱦᱟᱸᱜ ᱫᱚᱨᱠᱟᱨᱚᱜᱼᱟ᱾ ᱦᱳᱭ, ᱦᱮᱸ᱾ ᱟᱫᱚ ᱰᱮᱛᱷ ᱥᱟᱨᱴᱤᱯᱷᱤᱠᱮᱴ ᱫᱚ ᱢᱟᱱᱮ ᱚᱠᱟ ᱨᱮᱠᱚ ᱮᱢᱟᱢᱟ ᱠᱚ? ᱦᱟᱸᱰᱮ ᱜᱮ? ᱦᱳᱭ, ᱟᱫᱚ ᱠᱚ ᱞᱟᱹᱭᱫᱟ ᱡᱟᱦᱟᱸ ᱴᱷᱮᱱ ᱤᱭᱟᱹ ᱠᱟᱱᱟ, ᱟᱪᱪᱷᱟ᱾ ᱡᱟᱦᱟᱸ ᱦᱚᱥᱯᱤᱴᱟᱞ ᱨᱮ, ᱦᱮᱸ, ᱦᱮᱸ, ᱦᱮᱸ᱾ ᱥᱮ ᱢᱟᱱᱮ ᱡᱟᱦᱟᱸᱭ ᱚᱸᱰᱮ ᱠᱚ ᱦᱟᱸᱜ ᱠᱚ ᱤᱭᱟᱹ ᱟᱢᱟ᱾ ᱟᱫᱚ ᱡᱮᱦᱮᱛᱩ ᱟᱨᱠᱤ ᱢᱟᱱᱮ ᱚᱱᱟ ᱫᱚ ᱦᱚᱥᱯᱤᱴᱟᱞ ᱨᱮ ᱤᱭᱟᱹ ᱦᱮᱸ, ᱦᱩᱭ ᱦᱚᱥᱯᱤᱴᱟᱞ ᱠᱟᱱᱟ ᱥᱮ᱾ ᱨᱮᱜᱮ ᱦᱟᱸᱜ, ᱦᱳᱭ᱾ ᱟᱫᱚ ᱦᱟᱸᱜ ᱞᱟᱹᱭ ᱫᱟᱠᱚ ᱚᱸᱰᱮ ᱜᱮᱠᱚ ᱦᱟᱸᱜ ᱠᱚ ᱮᱢᱟᱢᱟ ᱟᱨᱠᱤ᱾ ᱟᱫᱚ ᱦᱟᱸᱜ ᱱᱚᱛᱮ ᱚᱱᱞᱟᱭᱤᱱ ᱨᱤᱧ ᱤᱭᱟᱹ ᱞᱮᱫᱟ᱾ ᱚᱱᱞᱟᱭᱤᱱ ᱨᱮ ᱟᱨᱠᱤ ᱚᱱᱠᱟ ᱠᱚ ᱢᱮᱛᱟᱹᱧ ᱠᱟᱱᱟ ᱟᱨᱠᱤ᱾ ᱟᱫᱚ ᱚᱱᱟᱜᱮ ᱟᱨᱠᱤ ᱦᱟᱸᱜ, ᱟᱫᱚ ᱠᱚ ᱞᱟᱹᱭᱫᱟ ᱦᱟᱸᱜ ᱡᱩᱫᱤ ᱚᱱᱟ ᱤᱭᱟᱹ ᱠᱚᱠᱚ ᱤᱭᱟᱹᱣᱟᱢ ᱠᱷᱟᱱ, ᱪᱮᱫ ᱠᱚ ᱢᱟᱥᱮ? ᱡᱟᱦᱟᱸ ᱟᱨᱠᱤ ᱚᱱᱮ ᱯᱳᱥᱴᱢᱚᱨᱴᱮᱢ ᱟᱨᱠᱤ ᱚᱱᱟ ᱤᱭᱟᱹ ᱠᱚ, ᱦᱮᱸ᱾ ᱠᱟᱜᱚᱡᱽ ᱠᱚ ᱡᱩᱫᱤ ᱦᱟᱸᱜ ᱮᱢ ᱩᱰᱩᱝ ᱟᱹᱜᱩ ᱫᱟᱲᱮᱭᱟᱜᱼᱟ, ᱛᱟᱦᱚᱞᱮ ᱟᱢᱟᱜ ᱜᱮ ᱠᱟᱡᱽ ᱤᱭᱟᱹ ᱨᱮ ᱞᱟᱜᱟᱜᱼᱟ ᱟᱨᱠᱤ᱾ ᱟᱪᱪᱷᱟ᱾ ᱱᱚᱛᱮ ᱟᱨᱠᱤ ᱡᱟᱦᱟᱸ ᱚᱱᱟ ᱤᱭᱟᱹ ᱠᱚ ᱢᱮᱱᱟᱜ ᱛᱟᱭᱟ, ᱟᱨᱠᱤ ᱱᱚᱣᱟ ᱚᱱᱮ ᱡᱟᱦᱟᱸ ᱡᱩᱫᱤ ᱟᱨᱠᱤ ᱥᱟᱦᱟᱡᱽᱡᱚ ᱠᱚ ᱟᱨᱠᱤ ᱤᱭᱟᱹ ᱠᱚ, ᱚᱱᱠᱟ ᱟᱨᱠᱤ᱾ ᱟᱪᱪᱷᱟ, ᱯᱳᱥᱴᱢᱚᱨᱴᱮᱢ ᱫᱚ ᱦᱩᱭ ᱞᱮᱱ ᱛᱟᱦᱮᱸᱫ? ᱵᱟᱝ, ᱚᱱᱟ ᱯᱳᱥᱴᱢᱚᱨᱴᱮᱢ ᱦᱚᱸ ᱵᱟᱝ ᱦᱩᱭ ᱠᱟᱱᱟ᱾ ᱦᱳᱭ ᱛᱚ᱾ ᱟᱫᱚ ᱚᱱᱟ ᱨᱮᱭᱟᱜ ᱠᱟᱜᱚᱡᱽ ᱫᱚ ᱚᱠᱟ ᱠᱷᱚᱱᱟᱜ ᱧᱟᱢᱚᱜᱼᱟ? ᱟᱫᱚ ᱮᱢᱟᱢ ᱠᱷᱟᱱ ᱠᱚ᱾ ᱟᱫᱚ ᱞᱟᱹᱭᱫᱟᱭ, ᱮᱸᱰᱮᱠᱷᱟᱱ ᱟᱨᱠᱤ ᱱᱚᱰᱮ ᱠᱟᱡᱽ ᱨᱮ ᱞᱟᱜᱟᱜᱼᱟ ᱟᱨᱠᱤ᱾ ᱟᱫᱚ ᱚᱱᱟ ᱢᱟ ᱪᱮᱫ ᱦᱚᱸ ᱵᱟᱝ ᱦᱩᱭ ᱞᱮᱱ᱾ ᱟᱫᱚ ᱦᱟᱸᱜ ᱚᱱᱟ ᱛᱩᱲᱤ ᱯᱷᱩᱲᱤ ᱜᱮ ᱢᱟᱱᱮ ᱟᱹᱜᱩ ᱦᱩᱭᱱᱟ᱾ ᱦᱳᱭ, ᱦᱳᱭ᱾ ᱟᱫᱚ ᱦᱟᱸᱜ ᱤᱱᱟᱹ ᱛᱮᱠᱚ ᱚᱸᱰᱮ ᱠᱷᱚᱱ ᱠᱚ, ᱟᱫᱚ ᱦᱟᱸᱜ ᱟᱹᱞᱤᱧ ᱫᱚ ᱪᱮᱫ, ᱡᱟᱦᱟᱸ ᱞᱮᱠᱟ ᱠᱚ ᱤᱭᱟᱹ ᱠᱟᱫᱟ ᱦᱟᱸᱰᱮ ᱠᱷᱚᱱ ᱟᱨᱠᱤ, ᱦᱳᱭ᱾ ᱡᱳᱜᱟᱡᱳᱜᱽ, ᱟᱫᱚ ᱢᱟᱱᱮ ᱟᱹᱜᱩ ᱨᱮᱱᱟᱜ ᱜᱮ ᱨᱤᱠᱟᱹ ᱦᱩᱭᱱᱟ ᱟᱨᱠᱤ, ᱥᱮ ᱤᱭᱟᱹ᱾ ᱟᱫᱚ ᱦᱟᱸᱜ ᱟᱹᱞᱤᱧ ᱦᱚᱸᱞᱤᱧ ᱞᱟᱹᱭᱮᱫᱼᱟ ᱡᱮ ᱵᱟᱝ ᱱᱩᱱ ᱥᱟᱺᱜᱤᱧ ᱠᱷᱚᱱ ᱡᱟᱦᱟᱸ ᱞᱮᱠᱟᱛᱤᱧ ᱤᱫᱤ ᱞᱮᱠᱷᱟᱱ ᱟᱹᱞᱤᱧᱟᱜ ᱜᱮ ᱢᱟᱱᱮ ᱡᱟ ᱱᱤᱛᱚᱜ ᱜᱚᱲᱚ ᱧᱟᱢᱚᱜ ᱠᱟᱱᱟ, ᱥᱚᱯᱚᱦᱚᱫ ᱧᱟᱢᱚᱜ ᱠᱟᱱᱟ, ᱱᱤᱭᱟᱹ ᱜᱮ ᱟᱨᱠᱤ ᱟᱹᱞᱤᱧ ᱫᱚᱞᱤᱧ ᱵᱷᱟᱹᱵᱤ ᱠᱮᱜᱼᱟ᱾ ᱦᱮᱸ, ᱦᱮᱸ᱾ ᱛᱟᱦᱚᱞᱮ ᱠᱚᱢᱤᱴᱤ ᱠᱚ ᱯᱷᱳᱱ ᱞᱮᱫ ᱛᱟᱦᱮᱸᱫ ᱠᱚ, ᱞᱟᱹᱭ ᱠᱟᱫᱟ ᱠᱚ ᱛᱚᱵᱮ ᱚᱱᱟ ᱰᱮᱛᱷ ᱥᱟᱨᱴᱤᱯᱷᱤᱠᱮᱴ ᱠᱚ ᱩᱰᱩᱝ ᱨᱮᱠᱚ ᱜᱚᱲᱚ ᱟᱵᱤᱱᱟ ᱠᱚ᱾ ᱦᱚᱸ, ᱦᱚᱸ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱜᱚᱲᱚ, ᱯᱩᱭᱥᱟᱹ ᱜᱚᱲᱚ ᱞᱮᱠᱟᱛᱮ ᱦᱚᱸ, ᱠᱟᱹᱣᱰᱤ ᱜᱚᱲᱚ ᱞᱮᱠᱟᱛᱮ ᱦᱚᱸ ᱠᱚ ᱮᱢᱚᱜ ᱠᱟᱱᱟ ᱠᱚ, ᱞᱟᱹᱭᱮᱫᱼᱟ ᱠᱚ ᱦᱟᱸᱜ᱾ ᱦᱚᱸ, ᱦᱚᱸ᱾ ᱛᱟᱦᱚᱞᱮ 1 ᱞᱟᱠᱷ ᱴᱟᱠᱟ ᱜᱟᱱ ᱠᱚ ᱮᱢᱚᱜᱼᱟ ᱠᱚ ᱞᱟᱹᱭ ᱠᱟᱫᱟ᱾ ᱦᱚᱸ, ᱦᱚᱸ᱾ ᱟᱪᱪᱷᱟ, ᱤᱧ ᱴᱷᱮᱱ, ᱤᱧ ᱡᱚᱠᱷᱚᱱᱤᱧ ᱯᱷᱳᱱᱟᱫ ᱠᱚ ᱛᱟᱦᱮᱸᱫ, ᱤᱧ ᱫᱚᱠᱚ ᱞᱟᱹᱭᱟᱹᱧ ᱠᱟᱱᱟ ᱦᱟᱸᱜ 2 ᱞᱟᱠᱷ ᱴᱟᱠᱟ ᱞᱮᱠᱟᱞᱮ ᱪᱮᱥᱴᱟᱭ ᱫᱟᱞᱮ, ᱢᱟᱱᱮ ᱱᱤᱛᱚᱜ ᱥᱩᱨ ᱫᱤᱱ ᱨᱮ, ᱟᱨ ᱯᱚᱨᱮᱛᱮ ᱦᱟᱸᱜ ᱛᱤᱱᱟᱹᱜ ᱧᱮᱞᱚᱜ ᱠᱟᱱᱟ ᱮᱢᱟ ᱠᱚᱣᱟᱞᱮ, ᱚᱱᱠᱟ ᱠᱚ ᱞᱟᱹᱭᱟᱹᱧ ᱠᱟᱱ ᱛᱟᱦᱮᱸᱫ᱾ ᱛᱚᱵᱩ ᱨᱮᱦᱚᱸᱧ ᱠᱟᱛᱷᱟᱜ ᱠᱟᱹᱱᱟᱹᱧ ᱦᱟᱸᱜ ᱪᱮᱫ ᱛᱤᱱᱟᱹᱜ ᱫᱷᱟᱹᱵᱤᱡ ᱪᱮᱫ ᱠᱚ ᱪᱤᱠᱟᱹᱭᱮᱫᱟ᱾ ᱚ, ᱟᱠᱚ ᱫᱚ ᱟᱨᱠᱤ ᱚᱱᱠᱟ ᱠᱚ ᱞᱟᱹᱭᱮᱜᱼᱟ ᱟᱨᱠᱤ᱾ ᱦᱮᱸ᱾ ᱟᱫᱚ ᱛᱟᱦᱞᱮ ᱚᱱᱟ ᱵᱳᱠᱟᱨᱳ, ᱚᱱᱟ ᱟᱫᱚ ᱱᱤᱛᱚᱜ ᱛᱟᱦᱞᱮ ᱤᱭᱟᱹ ᱫᱚ ᱪᱮᱫ, ᱚᱠᱟᱨᱮ ᱧᱟᱯᱟᱢ ᱦᱩᱭᱩᱜᱼᱟ ᱤᱭᱟᱹ ᱫᱚ? ᱟᱫᱚ ᱠᱚ ᱞᱟᱹᱭᱫᱟ ᱵᱟᱝ ᱠᱟᱛᱮ ᱚᱱᱟ ᱵᱳᱠᱟᱨᱳ, ᱚᱱᱟ ᱪᱮᱫ ᱤᱭᱟᱹ ᱠᱚ ᱞᱟᱹᱭ ᱠᱮᱜᱼᱟ ᱟᱨᱠᱤ᱾ ᱟᱠᱚ ᱠᱚ ᱦᱮᱡ ᱞᱮᱱᱠᱷᱟᱱ ᱛᱚ ᱜᱟᱱ ᱠᱚᱜᱼᱟ, ᱥᱮ ᱟᱠᱚ ᱫᱚ ᱵᱟᱠᱚ ᱦᱤᱡᱩᱜᱼᱟ? ᱚᱠᱟᱨᱮ? ᱟᱯᱮ ᱚᱲᱟᱜ ᱛᱮ᱾ ᱟᱫᱚ ᱟᱠᱚ ᱫᱚ ᱞᱟᱹᱭ ᱫᱟᱠᱚ ᱜᱚᱢᱠᱮ ᱞᱟᱹᱭᱫᱟ ᱟᱹᱵᱤᱱ ᱜᱮ ᱦᱮᱡ ᱦᱩᱭᱩᱜ ᱛᱟᱵᱤᱱᱟ ᱱᱚᱰᱮ ᱟᱨᱠᱤ᱾ ᱟᱫᱚ ᱛᱟᱦᱞᱮ ᱟᱹᱞᱤᱧ ᱦᱚᱸ ᱦᱟᱸᱜ ᱤᱭᱟᱹ ᱟᱨᱠᱤ ᱢᱟᱱᱮ ᱚᱱᱠᱟ ᱦᱚᱲ ᱠᱚᱦᱚᱸ ᱥᱮ ᱦᱟᱸᱜ ᱟᱹᱞᱤᱧ ᱦᱟᱸᱜ ᱫᱚ ᱦᱟᱸᱜ ᱚᱱᱛᱮ ᱫᱚ ᱦᱟᱸᱜ ᱱᱚᱛᱮ ᱫᱚ ᱵᱟᱹᱞᱤᱧ ᱜᱟᱱᱚᱜᱼᱟ᱾ ᱦᱮᱞᱳ, ᱠᱞᱤᱭᱟᱨ ᱵᱟᱝ ᱟᱸᱡᱚᱢ ᱞᱮᱱᱟ, ᱵᱷᱚᱭᱮᱥ ᱠᱟᱴᱟᱜ ᱠᱟᱱᱟ᱾ ᱞᱟᱹᱭᱫᱟᱹᱧ ᱦᱟᱸᱜ ᱟᱹᱞᱤᱧ ᱦᱚᱸᱛᱚ ᱚᱱᱠᱟ ᱫᱚ ᱦᱤᱱᱫᱤ ᱨᱚᱲ ᱫᱚ ᱵᱟᱹᱞᱤᱧ ᱵᱟᱲᱟᱭᱟ᱾ ᱦᱮᱸ, ᱦᱮᱸ᱾ ᱟᱨ ᱦᱟᱸᱜ ᱩᱱᱠᱩ ᱤᱭᱟᱹ ᱠᱚ ᱥᱟᱝ ᱫᱚ ᱚᱱᱛᱮ ᱫᱚ ᱦᱤᱱᱫᱤ ᱜᱮ ᱵᱮᱥᱤ ᱪᱟᱹᱞᱩ᱾ ᱦᱳᱭ, ᱦᱳᱭ᱾ ᱟᱫᱚ ᱦᱟᱸᱜ ᱢᱤᱫ ᱵᱟᱨ ᱦᱚᱲ ᱫᱚ ᱟᱨᱠᱤ ᱢᱟᱱᱮ ᱚᱱᱠᱟᱱ ᱦᱚᱲ ᱠᱚ ᱤᱫᱤ ᱦᱩᱭᱩᱜ ᱛᱟᱹᱞᱤᱧᱟ ᱟᱹᱞᱤᱧ ᱦᱚᱸ᱾ ᱦᱮᱸ, ᱦᱮᱸ᱾ ᱥᱮ ᱩᱱᱠᱩ ᱥᱟᱞᱟᱜ ᱠᱚ ᱡᱮᱢᱚᱱ ᱠᱚ ᱠᱟᱛᱷᱟ ᱤᱭᱟᱹ ᱫᱟᱲᱮᱭᱟᱜ ᱢᱟ᱾ ᱦᱳᱭ, ᱦᱳᱭ᱾ ᱠᱟᱛᱷᱟ ᱵᱟᱨᱛᱟ ᱫᱟᱲᱮᱭᱟᱜ ᱢᱟ ᱟᱨᱠᱤ, ᱡᱟᱛᱮ ᱟᱨᱠᱤ ᱱᱚᱣᱟ ᱠᱟᱹᱢᱤ ᱠᱚ ᱟᱨᱠᱤ ᱢᱟᱱᱮ ᱦᱩᱭᱩᱜ ᱢᱟ᱾ ᱦᱮᱸ᱾ ᱟᱫᱚ ᱦᱟᱸᱜ ᱚᱱᱟ ᱤᱭᱟᱹ ᱠᱷᱟᱹᱛᱤᱨ ᱜᱮ ᱦᱟᱹᱱᱤ ᱢᱤᱫᱴᱮᱱ ᱮᱱᱟᱝ ᱯᱷᱳᱱ ᱟᱹᱫᱤᱧ ᱛᱟᱦᱮᱸᱫ᱾ ᱦᱟᱹᱱᱤ ᱡᱟᱦᱟᱸᱭ ᱤᱭᱟᱹ ᱨᱮ ᱜᱚᱲᱚᱭ ᱮᱢᱟᱫ ᱞᱤᱧ ᱛᱟᱦᱮᱸᱫ᱾ ᱚᱠᱟᱨᱮ? ᱦᱟᱱᱟ ᱤᱭᱟᱹ ᱦᱚᱥᱯᱤᱴᱟᱞ ᱟᱨᱠᱤ᱾ ᱦᱮᱸ, ᱦᱮᱸ᱾ ᱦᱟᱹᱱᱤ ᱡᱟᱦᱟᱸᱭ ᱟᱨᱠᱤ ᱩᱱᱤ ᱯᱷᱳᱱ ᱱᱟᱢᱵᱟᱨ ᱠᱚ ᱮᱢᱚᱜ ᱞᱤᱧ ᱛᱟᱦᱮᱸᱫ᱾ ᱦᱮᱸ᱾ ᱟᱫᱚ ᱩᱱᱤ ᱢᱮᱛᱟᱞᱤᱧ ᱠᱟᱱᱟ ᱟᱹᱞᱤᱧᱟᱜ ᱱᱟᱹᱭᱦᱟᱹᱨ ᱫᱚ ᱚᱱᱟ ᱟᱛᱨᱟ ᱥᱮᱫ ᱨᱮᱜᱮ᱾ ᱟᱫᱚ ᱞᱟᱹᱭᱫᱟᱭ, ᱦᱟᱸᱜ ᱟᱹᱞᱤᱧ ᱦᱟᱸᱜ ᱱᱚᱣᱟ ᱤᱭᱟᱹᱛᱮ ᱯᱷᱳᱱ ᱛᱮ ᱦᱟᱸᱜ ᱵᱤᱱ ᱵᱟᱲᱟᱭ ᱦᱚᱪᱚ ᱞᱤᱧᱟ᱾ ᱟᱫᱚ ᱞᱟᱹᱭᱫᱟ ᱦᱟᱸᱜ ᱟᱹᱞᱤᱧ ᱦᱚᱸ ᱡᱩᱫᱤ ᱞᱤᱧ ᱱᱚᱛᱮ ᱨᱮᱞᱤᱧ ᱛᱟᱦᱮᱱ ᱠᱟᱱᱟ, ᱟᱹᱵᱤᱱ ᱦᱟᱸᱜ ᱜᱚᱲᱚ ᱞᱤᱧ ᱮᱢᱟ ᱵᱤᱱᱟ ᱟᱨᱠᱤ᱾ ᱟᱪᱪᱷᱟ, ᱟᱪᱪᱷᱟ᱾ ᱟᱫᱚᱧ ᱞᱟᱹᱭᱫᱟ ᱴᱷᱤᱠᱟᱹᱱ ᱠᱟᱱ ᱜᱮᱭᱟ᱾ ᱦᱮᱸ ᱵᱟᱝ? ᱦᱮᱸ, ᱦᱮᱸ᱾ ᱡᱟᱛᱮ ᱡᱚᱛᱚ ᱠᱚᱛᱮ ᱜᱮ ᱜᱚᱲᱚ ᱤᱭᱟᱹ ᱨᱮ ᱠᱟᱛᱮ ᱟᱨᱠᱤ ᱡᱮᱢᱚᱱ ᱟᱨᱠᱤ ᱱᱚᱣᱟ ᱠᱟᱹᱢᱤ ᱠᱚᱧ ᱤᱭᱟᱹ ᱫᱟᱲᱮᱭᱟᱜ ᱢᱟ᱾ ᱦᱮᱸ᱾ ᱴᱷᱤᱠ᱾ ᱛᱟᱦᱚᱞᱮ ᱦᱟᱸᱜ ᱢᱮᱭᱟᱝ ᱠᱚ ᱥᱮᱱ ᱯᱮ ᱪᱟᱞᱟᱜ ᱠᱟᱱᱟ? ᱦᱚᱸ, ᱦᱚᱸ᱾